ᱧᱮᱞᱚᱜ ᱠᱟᱱᱟᱢ ᱜᱤᱫᱟᱹᱨᱮ ᱠᱩᱲᱤ ᱡᱷᱟᱠ ᱡᱷᱟᱠ, ᱟᱢ ᱧᱮᱞᱛᱮ ᱟᱞᱮ ᱠᱚᱲᱟ ᱡᱚᱛᱚ ᱟᱠᱵᱟᱠ᱾ ᱦᱮᱞᱳ ᱯᱷᱨᱮᱱᱰ, ᱥᱟᱱᱟᱢ ᱠᱚᱜᱮ ᱡᱚᱦᱟᱨ ᱜᱮ᱾ ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱷᱟᱞᱤ ᱞᱟᱭᱤᱵᱷ 24᱾ ᱡᱮ ᱠᱩᱪ ᱫᱤᱱ ᱞᱟᱦᱟ ᱨᱮᱧ ᱟᱲᱟᱜ ᱞᱮᱫᱟ, ᱧᱮᱞᱚᱜ ᱠᱟᱱᱟᱢ ᱜᱤᱫᱟᱹᱨᱮ, ᱚᱱᱟ ᱯᱨᱳᱢᱳ ᱵᱟᱨᱮᱛᱮᱧ ᱞᱟᱹᱭᱟᱫ ᱵᱚᱱ ᱛᱟᱦᱮᱸᱜᱼᱟ᱾ ᱟᱨ ᱥᱮ ᱚᱱᱟ ᱧᱮᱞᱚᱜ ᱠᱟᱱᱟᱢ ᱜᱤᱫᱟᱹᱨᱮ, ᱚᱱᱟ ᱥᱮᱨᱮᱧ ᱫᱚᱭ ᱥᱮᱨᱮᱧ ᱠᱟᱫᱟ ᱡᱩᱞᱤᱭᱟᱥ ᱢᱩᱨᱢᱩ ᱫᱟ᱾ ᱟᱨ ᱱᱚᱣᱟ ᱨᱮᱱᱟᱜ ᱯᱷᱩᱞ ᱵᱷᱤᱰᱤᱭᱳ ᱫᱚ ᱛᱮᱦᱮᱧ ᱜᱮᱠᱚ ᱟᱯᱞᱳᱰ ᱠᱟᱫᱟ, ᱡᱟᱦᱟᱸ ᱫᱚ ᱯᱷᱨᱟᱱᱥᱤᱥ ᱢᱩᱨᱢᱩ ᱚᱯᱷᱤᱥᱤᱭᱟᱞ ᱪᱮᱱᱮᱞ ᱨᱮ ᱢᱮᱱᱟᱜ ᱠᱟᱫᱟ᱾ ᱞᱮᱜᱮ ᱞᱟᱣᱟᱨ ᱦᱚᱲᱢᱚ ᱛᱟᱢ ᱞᱟᱸᱫᱟ ᱢᱮᱥᱟᱞ ᱨᱚᱲ, ᱟᱢ ᱧᱮᱞᱛᱮ ᱦᱟᱲᱟᱢ ᱠᱚᱲᱟ ᱥᱩᱭᱩᱲ ᱥᱩᱭᱩᱲ ᱜᱳᱞ᱾ ᱟᱞᱚ ᱥᱮᱢ ᱦᱟᱱᱛᱮ ᱱᱟᱛᱮ ᱛᱟᱦᱮᱱᱟ ᱨᱟᱝ ᱯᱟᱱᱛᱮ ᱠᱟᱛᱮ, ᱟᱞᱚ ᱥᱮᱢ ᱦᱟᱱᱛᱮ ᱱᱟᱛᱮ ᱛᱟᱦᱮᱱᱟ ᱨᱟᱝ ᱯᱟᱱᱛᱮ ᱠᱟᱛᱮ, ᱥᱟᱹᱜᱟᱹᱭ ᱥᱩᱛᱟᱹᱢ ᱫᱩᱞᱟᱹᱲ ᱛᱮᱞᱟᱝ ᱛᱚᱞ᱾ ᱱᱚᱣᱟ ᱨᱮᱱ ᱟᱨᱴᱤᱥᱴ ᱫᱚᱠᱤᱱ ᱦᱩᱭᱩᱜ ᱠᱟᱱᱟ ᱨᱟᱡᱽ ᱟᱨ ᱥᱟᱶᱛᱮ ᱢᱮᱱᱟᱭ ᱠᱟᱫᱮᱭᱟ ᱥᱤᱢᱟ᱾ ᱟᱨ ᱠᱮᱢᱮᱨᱟ ᱞᱮᱠᱟ ᱫᱚᱭ ᱠᱟᱹᱢᱤ ᱟᱠᱟᱫᱟ ᱥᱤᱠᱷᱟᱹᱨ ᱢᱟᱨᱟᱱᱰᱤ᱾ ᱟᱨ ᱰᱟᱭᱨᱮᱠᱴᱟᱨ ᱟᱨ ᱯᱨᱚᱰᱭᱩᱥᱟᱨ ᱫᱚ ᱦᱩᱭᱩᱜ ᱠᱟᱱᱟ ᱯᱷᱨᱟᱱᱥᱤᱥ ᱢᱩᱨᱢᱩ᱾ ᱟᱨ ᱱᱚᱣᱟ ᱨᱮᱱᱟᱜ ᱯᱷᱩᱞ ᱵᱷᱤᱰᱤᱭᱳ ᱫᱚᱯᱮ ᱧᱟᱢᱟ ᱯᱷᱨᱟᱱᱥᱤᱥ ᱢᱩᱨᱢᱩ ᱚᱯᱷᱤᱥᱤᱭᱟᱞ ᱪᱮᱱᱮᱞ ᱨᱮ᱾ ᱡᱟᱦᱟᱸᱭ ᱡᱩᱫᱤ ᱵᱟᱯᱮ ᱧᱮᱞ ᱠᱟᱜ ᱠᱷᱟᱡ, ᱚᱱᱟ ᱧᱮᱞᱚᱜ ᱠᱟᱱᱟᱢ ᱜᱤᱫᱟᱹᱨᱮ, ᱚᱱᱟ ᱯᱷᱩᱞ ᱵᱷᱤᱰᱤᱭᱳ ᱠᱚ ᱟᱲᱟᱜ ᱯᱮ ᱧᱟᱢ ᱫᱟᱲᱮᱭᱟᱜᱼᱟ᱾ ᱟᱨ ᱵᱟᱯᱮ ᱥᱮᱸᱫᱽᱨᱟ ᱛᱮᱦᱚᱸ ᱵᱟᱯᱮ ᱧᱟᱢᱮᱫ ᱠᱟᱱ ᱠᱷᱟᱡ, ᱚᱱᱟ ᱯᱷᱨᱟᱱᱥᱤᱥ ᱢᱩᱨᱢᱩ ᱚᱯᱷᱤᱥᱤᱭᱟᱞ ᱪᱮᱱᱮᱞ, ᱚᱱᱟ ᱤᱧᱟᱹᱜ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱟᱨ ᱚᱸᱰᱮ ᱠᱷᱚᱡ ᱟᱯᱮ ᱯᱮ ᱪᱮᱠ ᱟᱣᱩᱴ ᱫᱟᱲᱮᱭᱟᱜᱼᱟ ᱟᱨ ᱚᱸᱰᱮ ᱠᱷᱚᱡ ᱯᱷᱩᱞ ᱵᱷᱤᱰᱤᱭᱳ ᱯᱮ ᱧᱟᱢ ᱫᱟᱲᱮᱭᱟᱜᱼᱟ᱾ ᱴᱷᱤᱠ ᱜᱮᱭᱟ ᱜᱟᱛᱮ ᱠᱚ, ᱟᱨ ᱡᱩᱫᱤ ᱚᱱᱟ ᱯᱷᱨᱟᱱᱥᱤᱥ ᱢᱩᱨᱢᱩ ᱦᱚᱸ ᱟᱯᱮ ᱥᱟᱶᱛᱮ ᱱᱚᱣᱟ ᱥᱟᱱᱛᱷᱟᱞᱤ ᱞᱟᱭᱤᱵᱷ 24 ᱦᱚᱸ ᱥᱟᱵᱥᱠᱨᱟᱭᱤᱵ ᱠᱟᱛᱮ ᱵᱚᱱ ᱯᱮ᱾ ᱟᱨ ᱱᱚᱝᱠᱟᱱᱟᱜ ᱵᱷᱤᱰᱤᱭᱳ ᱜᱮ ᱟᱯᱰᱮᱴ ᱟᱨ ᱠᱟᱢᱤᱝ ᱥᱩᱱ ᱥᱮ ᱟᱨ ᱡᱟᱦᱟᱱᱟᱜ ᱵᱞᱚᱜ ᱵᱷᱤᱰᱤᱭᱳ ᱦᱚᱸ ᱟᱹᱰᱤ ᱢᱚᱡᱽ ᱢᱚᱡᱟᱜ ᱯᱮ ᱧᱟᱢᱟ᱾ ᱟᱨ ᱥᱟᱶᱛᱮ ᱢᱤᱣᱡᱤᱠ ᱦᱚᱸ ᱢᱤᱣᱡᱤᱠ ᱦᱩᱭ ᱫᱟᱲᱮᱭᱟᱜᱼᱟ, ᱚᱱᱟ ᱦᱚᱸᱯᱮ ᱧᱟᱢ ᱫᱟᱲᱮᱭᱟᱜ ᱜᱮᱭᱟ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱛᱚᱵᱮ ᱢᱩᱪᱟᱹᱫ ᱡᱚᱦᱟᱨ᱾